ᱟᱫᱚ ᱩᱭᱦᱟᱹᱨᱮᱜᱼᱟ ᱞᱮ ᱡᱮ ᱢᱤᱫᱴᱟᱝ ᱮᱞᱵᱟᱢ ᱞᱮ ᱥᱩᱴᱤᱝᱟ, ᱜᱚᱨᱟ ᱦᱤᱨᱳ ᱞᱮ ᱫᱚᱦᱚᱭᱮᱭᱟ᱾ ᱤᱧ ᱫᱚ ᱨᱚᱧᱡᱤᱛ ᱵᱚᱠᱚᱧ, ᱪᱮᱫ ᱮᱢ ᱡᱚᱢᱟ ᱞᱟᱹᱭ ᱢᱮ? ᱟᱯᱮ ᱟᱹᱜᱩ ᱜᱮ ᱵᱟᱠᱚ ᱟᱹᱜᱩᱭᱮᱫ ᱫᱚ᱾ ᱠᱟᱹᱥᱤ ᱡᱤᱞᱮᱢ ᱡᱚᱢᱟ ᱪᱮ ᱢᱚᱴᱚᱱᱮᱢ ᱡᱚᱢᱟ? ᱠᱟᱹᱥᱤ ᱡᱤᱞ ᱥᱮ ᱢᱚᱴᱚᱱ ᱡᱚᱢᱟ? ᱦᱳᱭ᱾ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱛᱚᱜ ᱫᱚ ᱱᱟᱦᱟᱜ ᱢᱤᱱᱟᱹᱧᱟ ᱟᱞᱮᱭᱟᱜ ᱨᱟᱪᱟ ᱥᱮᱫ ᱨᱮᱜᱮ, ᱥᱮᱛᱟᱜ ᱴᱟᱭᱤᱢ ᱠᱟᱱᱟ, ᱱᱤᱛᱚᱜ 7 ᱵᱟᱡᱮ ᱦᱩᱭᱩᱜ ᱠᱟᱱᱟ ᱴᱟᱭᱤᱢ ᱫᱚ᱾ ᱟᱨ ᱢᱮᱫᱦᱟ ᱠᱚ ᱵᱟᱹᱧ ᱦᱩᱛᱩᱢ ᱟᱠᱟᱱᱟ, ᱟᱨ ᱵᱷᱤᱰᱤᱭᱳ ᱠᱚ ᱱᱟᱥᱮᱱᱟᱜ ᱤᱧ ᱮᱰᱤᱴᱤᱝ ᱵᱟᱲᱟ ᱧᱚᱜ ᱠᱮᱜᱼᱟ, ᱛᱚ ᱚᱱᱟ ᱦᱤᱥᱟᱹᱵ ᱛᱮ ᱱᱟᱦᱟᱜ ᱱᱤᱛᱚᱜ ᱢᱟᱱᱮ ᱢᱮᱫᱦᱟ ᱠᱚ ᱵᱟᱹᱧ ᱦᱩᱛᱩᱢ ᱟᱠᱟᱱᱟ, ᱦᱩᱛᱩᱢ ᱦᱩᱭᱩᱜᱼᱟ ᱱᱟᱦᱟᱜ ᱱᱤᱛᱚᱜ᱾ ᱟᱨ ᱟᱞᱮ ᱥᱮᱫ ᱫᱚ ᱥᱮᱛᱟᱜ ᱵᱮᱲᱟ ᱱᱤᱛᱚᱜ ᱫᱚ ᱨᱟᱵᱟᱝ ᱠᱚᱦᱚᱸ ᱚᱱᱠᱟ ᱵᱟᱭ ᱵᱩᱡᱷᱟᱹᱜ ᱠᱟᱱᱟ, ᱨᱟᱵᱟᱝ ᱠᱚᱦᱚᱸ ᱠᱤᱪᱷᱩ ᱠᱚᱢ ᱟᱠᱟᱱᱟ᱾ ᱤᱧ ᱫᱚ ᱱᱟᱦᱟᱜ ᱚᱱᱠᱟᱧ ᱵᱩᱡᱷᱟᱹᱣᱟ, ᱟᱯᱮ ᱪᱮᱫ ᱞᱮᱠᱟ ᱯᱮ ᱵᱩᱡᱷᱟᱹᱣᱟ, ᱟᱯᱮ ᱥᱮᱫ ᱪᱮᱫ ᱞᱮᱠᱟ ᱨᱟᱵᱟᱝ ᱠᱟᱱᱟ ᱞᱟᱹᱭ ᱯᱮ ᱱᱟᱦᱟᱜ᱾ ᱟᱨ ᱟᱞᱮ ᱥᱮᱫ ᱫᱚ ᱱᱟᱦᱟᱜ ᱤᱧ ᱫᱚ ᱨᱟᱵᱟᱝ ᱠᱚᱫᱚ ᱚᱱᱠᱟ ᱫᱚ ᱵᱟᱹᱧ ᱵᱩᱡᱷᱟᱹᱣᱮᱫᱼᱟ ᱱᱚᱣᱟ ᱵᱟᱨᱥᱤᱧ ᱫᱚ, ᱨᱟᱵᱟᱝ ᱫᱤᱱ ᱠᱟᱱ ᱨᱮᱦᱚᱸ᱾ ᱪᱮ ᱵᱟᱨ ᱯᱮ ᱫᱤᱱ ᱵᱟᱠᱷᱨᱟ ᱜᱮ ᱚᱱᱠᱟ ᱵᱩᱡᱷᱟᱹᱜ ᱠᱟᱱᱟ, ᱱᱤᱛᱚᱜ ᱚᱱᱟ ᱵᱟᱭ ᱢᱮᱱᱚᱜᱚᱜ ᱠᱟᱱᱟ᱾ ᱛᱚ ᱨᱟᱵᱟᱝ ᱫᱚ ᱱᱟᱦᱟᱜ ᱚᱱᱠᱟ ᱠᱚᱢ ᱧᱚᱜ ᱠᱟᱱᱟ ᱱᱚᱣᱟ ᱵᱟᱨᱥᱤᱧ ᱫᱚ᱾ ᱟᱨ ᱛᱮᱦᱮᱧ ᱫᱚ ᱱᱟᱦᱟᱜ ᱫᱚᱱᱤᱯᱟᱴ ᱵᱚᱞ ᱮᱱᱮᱡ ᱥᱮᱱ ᱦᱩᱭᱩᱜᱼᱟ ᱛᱮᱦᱮᱧ ᱫᱚ᱾ ᱟᱨ ᱟᱞᱮ ᱟᱹᱛᱩ ᱠᱷᱚᱱᱟᱜ 10 ᱠᱤᱞᱳᱢᱤᱴᱟᱨ ᱯᱟᱠᱟ ᱯᱟᱠᱤ ᱥᱟᱺᱜᱤᱧ ᱦᱩᱭᱩᱜᱼᱟ᱾ ᱟᱨ ᱥᱮᱱ ᱦᱩᱭᱩᱜᱼᱟ ᱱᱟᱦᱟᱜ ᱛᱮᱦᱮᱧ ᱫᱚ ᱮ ᱜᱨᱩᱯ᱾ ᱟᱨ ᱢᱟᱲᱟᱝ ᱫᱷᱟᱣ ᱫᱷᱚᱱᱤᱯᱟᱴ ᱜᱚᱰᱟ ᱨᱮ ᱟᱞᱮ ᱨᱟᱱᱟᱨᱥ ᱟᱯ ᱞᱮᱱᱟᱞᱮ᱾ ᱟᱨ ᱱᱚᱣᱟ ᱫᱷᱟᱣ ᱪᱮᱫ ᱪᱤᱠᱟᱹᱜ ᱠᱟᱱᱟ, ᱥᱮᱱᱚᱜᱼᱟ ᱱᱟᱦᱟᱜ ᱞᱮ᱾ ᱟᱨ ᱱᱤᱛᱚᱜ ᱚᱲᱟᱜ ᱨᱮᱜᱮ ᱢᱤᱱᱟᱹᱧᱟ, ᱫᱟᱹᱛᱟᱹᱱᱤ ᱵᱟᱲᱟ ᱯᱷᱨᱮᱥ ᱵᱟᱲᱟ ᱦᱩᱭᱩᱜᱼᱟ᱾ ᱟᱨ ᱤᱧ ᱟᱭᱳ ᱫᱚ ᱩᱛᱩᱭ ᱪᱚᱸᱫᱟ ᱟᱠᱟᱜᱼᱟ, ᱟᱲᱟᱜ ᱩᱛᱩᱭ ᱪᱚᱸᱫᱟ ᱟᱠᱟᱜᱼᱟ᱾ ᱪᱮᱫ ᱟᱲᱟᱜ ᱮᱢ ᱩᱛᱩᱭᱮᱜᱼᱟ? ᱠᱚᱥᱲᱟ ᱟᱲᱟᱜ ᱜᱮ᱾ ᱟᱨ ᱩᱛᱩ ᱠᱚ ᱱᱟᱦᱟᱜ ᱤᱥᱤᱱ ᱠᱟᱛᱮ ᱫᱟᱠᱟ ᱠᱚ ᱡᱚᱢ ᱵᱟᱲᱟ ᱦᱩᱭᱩᱜᱼᱟ᱾ ᱟᱨ ᱤᱧ ᱵᱟᱵᱟ ᱫᱚ ᱠᱟᱹᱢᱤ ᱠᱟᱱᱟ ᱪᱮᱫ ᱪᱚᱝ᱾ ᱠᱚᱨᱟᱛᱤᱧ ᱪᱟᱯᱨᱟᱥᱮᱜᱼᱟ᱾ ᱪᱮᱫ? ᱠᱚᱨᱟᱛᱤᱧ ᱪᱟᱯᱨᱟᱥᱮᱜᱼᱟ᱾ ᱚ ᱦᱚᱸ᱾ ᱠᱚᱨᱟᱛ ᱠᱟᱹᱴᱤᱡ ᱮ ᱥᱚᱡᱷᱮ ᱵᱟᱲᱟ ᱧᱚᱜᱮᱜᱼᱟ᱾ ᱚᱱᱟ ᱤᱭᱟᱹ ᱧᱚᱜ ᱟᱠᱟᱱᱟ, ᱠᱟᱲᱵᱟᱝ ᱠᱩᱲᱵᱩᱝ ᱧᱚᱜ ᱟᱠᱟᱱᱟ᱾ ᱟᱨ ᱵᱩᱨᱩᱥ ᱵᱟᱲᱟ ᱯᱷᱨᱮᱥ ᱵᱟᱲᱟ ᱦᱩᱭ ᱜᱚᱫ ᱮᱱᱟ᱾ ᱟᱨ ᱱᱤᱛᱚᱜ ᱫᱚ ᱱᱟᱦᱟᱜ ᱪᱟ ᱠᱟᱹᱴᱤᱡ ᱧᱩ ᱧᱚᱜᱟ ᱱᱚᱣᱟ ᱥᱴᱤᱞ ᱜᱞᱟᱥ ᱨᱮ ᱱᱟᱦᱟᱜ᱾ ᱱᱤᱛᱚᱜ ᱫᱚ ᱤᱧ ᱟᱭᱳ ᱱᱟᱦᱟᱜ ᱞᱚᱞᱚ ᱪᱟ ᱟᱹᱜᱩᱣᱟᱫᱤᱧᱟᱭ᱾ ᱟᱨ ᱡᱟᱦᱟᱱᱟᱜ ᱫᱚ ᱡᱟᱦᱟᱱᱟᱜ ᱜᱮ, ᱵᱟᱨ ᱯᱮ ᱫᱤᱱ ᱦᱩᱭᱩᱜ ᱠᱟᱱᱟ, ᱨᱟᱵᱟᱝ ᱫᱚ ᱱᱟᱦᱟᱜ ᱤᱧ ᱚᱱᱠᱟ ᱵᱟᱹᱧ ᱵᱩᱡᱷᱟᱹᱣᱮᱫᱼᱟ᱾ ᱤᱧ ᱜᱮ ᱵᱟᱹᱧ ᱵᱩᱡᱷᱟᱹᱣᱮᱫᱼᱟ ᱪᱮ ᱟᱯᱮ ᱠᱚᱦᱚᱸ ᱚᱱᱠᱟ ᱯᱮ ᱵᱩᱡᱷᱟᱹᱣᱮᱫᱼᱟ, ᱮᱱᱛᱮ ᱞᱟᱹᱭ ᱯᱮ ᱱᱟᱦᱟᱜ ᱠᱚᱢᱮᱱᱴ ᱢᱟᱫᱽᱫᱷᱚᱢ ᱛᱮ᱾ ᱟᱨ ᱵᱟᱠᱷᱟᱱ ᱢᱟᱲᱟᱝ ᱡᱟ ᱵᱚᱨᱥᱚ ᱠᱚᱢᱟ, ᱱᱚᱣᱟ ᱰᱤᱥᱮᱢᱵᱚᱨ ᱢᱟᱥᱚ ᱠᱚᱢᱟ ᱢᱩᱪᱟᱹᱫ ᱢᱩᱪᱟᱹᱫ ᱠᱚᱢᱟ ᱟᱹᱰᱤ ᱠᱮᱴᱮᱡ ᱨᱟᱵᱟᱝᱟ᱾ ᱟᱨ ᱤᱧ ᱢᱟ ᱱᱟᱦᱟᱜ ᱚᱱᱠᱟ ᱨᱟᱵᱟᱝ ᱢᱟ ᱵᱟᱹᱧ ᱵᱩᱡᱷᱟᱹᱣᱮᱫᱼᱟ᱾ ᱧᱤᱫᱟᱹ ᱟᱹᱭᱩᱵ ᱡᱚᱠᱷᱟᱜ ᱦᱚᱸ ᱢᱟᱱᱮ ᱩᱭᱩ ᱠᱚᱦᱚᱸ ᱚᱱᱠᱟ ᱢᱟᱱᱮ ᱵᱟᱹᱧ ᱩᱭᱩᱱ ᱠᱟᱱᱟ᱾ ᱟᱨ ᱵᱤᱱᱟᱹ ᱩᱭᱩ ᱠᱚᱛᱮ ᱦᱚᱸᱧ ᱡᱟᱹᱯᱤᱫ ᱜᱚᱫᱮᱜᱼᱟ ᱟᱞᱮ ᱚᱲᱟᱜ ᱨᱮ ᱱᱟᱦᱟᱜ᱾ ᱵᱩᱥᱩᱵ ᱚᱲᱟᱜ ᱠᱟᱱᱟ, ᱵᱩᱥᱩᱵ ᱚᱲᱟᱜ ᱨᱮᱜᱮ ᱤᱧ ᱫᱚᱧ ᱜᱤᱛᱤᱡ ᱠᱟᱱᱟ ᱱᱟᱦᱟᱜ᱾ ᱨᱟᱵᱟᱝ ᱫᱚ ᱚᱱᱠᱟ ᱵᱟᱹᱧ ᱵᱩᱡᱷᱟᱹᱣᱮᱫᱼᱟ᱾ ᱟᱨ ᱥᱮᱛᱟᱜ ᱵᱮᱲᱟ ᱦᱚᱸ ᱚᱱᱠᱟ ᱵᱮᱨᱮᱫ ᱠᱟᱛᱮᱫ ᱦᱚᱸ ᱚᱱᱠᱟ ᱨᱟᱵᱟᱝ ᱫᱚ ᱵᱟᱹᱧ ᱵᱩᱡᱷᱟᱹᱣᱮᱫᱼᱟ ᱡᱟᱦᱟᱸ ᱞᱮᱠᱟ ᱫᱚ᱾ ᱟᱨ ᱴᱷᱤᱠ ᱜᱮᱭᱟ, ᱞᱟᱹᱭ ᱯᱮ ᱱᱟᱦᱟᱜ ᱟᱯᱮ ᱠᱚᱜᱮ, ᱟᱯᱮ ᱥᱮᱫ ᱠᱚ ᱪᱮᱫ ᱞᱮᱠᱟ ᱨᱟᱵᱟᱝ ᱵᱩᱡᱷᱟᱹᱜ ᱠᱟᱱᱟ ᱱᱚᱣᱟ ᱵᱟᱨᱥᱤᱧ᱾ ᱟᱨ ᱱᱤᱛᱚᱜ ᱱᱟᱦᱟᱜ ᱪᱟ ᱠᱚ ᱧᱩ ᱵᱟᱲᱟ ᱧᱚᱜ ᱦᱩᱭ ᱠᱟᱛᱮᱫ ᱱᱟᱦᱟᱜ ᱫᱟᱠᱟ ᱠᱚᱧ ᱡᱚᱢᱟ᱾ ᱟᱨ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱫᱚᱱᱤᱯᱟᱴ ᱵᱚᱞ ᱮᱱᱮᱡ ᱱᱟᱦᱟᱜ ᱥᱮᱱ ᱦᱩᱭᱩᱜᱼᱟ ᱛᱮᱦᱮᱧ ᱫᱚ᱾ ᱟᱨ ᱠᱚᱲᱟ ᱠᱚᱠᱚ ᱦᱤᱡᱩᱜ ᱠᱟᱱᱟ ᱦᱟᱱᱛᱮ ᱛᱤᱨᱤᱝ ᱥᱮᱫ ᱨᱮᱱ ᱦᱟᱸᱜ ᱴᱟᱴᱟ, ᱢᱟᱱᱮ ᱡᱷᱟᱲᱠᱷᱚᱸᱰ ᱥᱮᱫ ᱨᱮᱱ ᱠᱚᱲᱟ ᱠᱚ ᱱᱟᱦᱟᱜ ᱠᱚ ᱦᱤᱡᱩᱜ ᱠᱟᱱᱟ᱾ ᱛᱤᱨᱤᱝ ᱥᱮᱫ ᱨᱮᱱ ᱦᱟᱸᱜ ᱜᱚᱨᱟ, ᱱᱚᱣᱟ ᱳᱰᱤᱥᱟ ᱠᱷᱚᱱᱟᱜ ᱫᱚ ᱜᱚᱨᱟ ᱜᱚᱢᱮᱭᱟ ᱤᱧ ᱱᱟᱦᱟᱜ᱾ ᱟᱨ ᱵᱟᱫ ᱵᱟᱹᱠᱤ ᱠᱚᱲᱟ ᱫᱚ ᱦᱟᱱᱟ ᱡᱷᱟᱲᱠᱷᱚᱸᱰ ᱦᱟᱛᱟ ᱥᱮᱫ ᱠᱷᱚᱱᱟᱜ ᱱᱟᱦᱟᱜ ᱠᱚ ᱦᱤᱡᱩᱜ ᱠᱟᱱᱟ᱾ ᱟᱨ ᱱᱤᱛᱚᱜ ᱱᱟᱦᱟᱜ ᱡᱚᱢ ᱵᱟᱲᱟ ᱠᱟᱛᱮ ᱱᱟᱦᱟᱜ ᱚᱰᱚᱠ ᱦᱩᱭᱩᱜᱼᱟ᱾ ᱟᱨ ᱛᱮᱦᱮᱧᱟᱜ ᱟᱭᱴᱮᱢ ᱫᱚ ᱛᱟᱵᱚᱱ ᱱᱟᱦᱟᱜ ᱱᱚᱜᱼᱚᱭ ᱧᱮᱞ ᱫᱟᱲᱮᱭᱟᱜ ᱠᱟᱱᱟ ᱯᱮ, ᱢᱤᱫᱴᱟᱝ ᱡᱟᱭᱜᱟ ᱨᱮᱫᱚ ᱟᱹᱞᱩ ᱪᱷᱳᱞᱟ ᱵᱷᱟᱡᱟ ᱟᱨ ᱢᱤᱫᱴᱟᱝ ᱡᱟᱭᱜᱟ ᱨᱮᱫᱚ ᱱᱟᱦᱟᱜ ᱠᱚᱥᱟᱲ ᱟᱲᱟᱜ ᱟᱨ ᱢᱟᱹᱰᱤ ᱫᱟᱠᱟ᱾ ᱟᱨ ᱥᱤᱧ ᱢᱟᱨᱥᱟᱞ ᱫᱚ ᱱᱟᱦᱟᱜ ᱢᱟᱹᱰᱤ ᱫᱟᱠᱟ ᱜᱮ ᱡᱚᱢ ᱦᱩᱭᱩᱜ ᱠᱟᱱᱟ, ᱟᱹᱭᱩᱵ ᱵᱮᱲᱟ ᱫᱚ ᱯᱟᱛᱲᱟ ᱫᱟᱠᱟ᱾ ᱟᱨ ᱫᱤᱱ ᱜᱮ ᱤᱧ ᱟᱭᱳ ᱥᱤᱵᱤᱞ ᱥᱤᱵᱤᱞᱟᱜ ᱩᱛᱩᱭᱮᱫᱼᱟ, ᱯᱩᱨᱟᱹ ᱠᱮᱴᱮᱡ ᱫᱟᱠᱟ ᱠᱚ ᱡᱚᱢ ᱦᱩᱭᱩᱜ ᱠᱟᱱᱟ ᱱᱚᱣᱟ ᱵᱟᱨᱥᱤᱧ ᱫᱚ᱾ ᱡᱤᱞ ᱦᱟᱹᱠᱩ ᱵᱟᱞᱮ ᱩᱛᱩᱭᱮᱫ ᱨᱮᱦᱚᱸ ᱱᱚᱣᱟ ᱟᱲᱟᱜ ᱩᱛᱩ ᱛᱮᱦᱚᱸ ᱟᱹᱰᱤ ᱥᱤᱵᱤᱞ ᱜᱮ ᱡᱚᱢ ᱦᱩᱭᱩᱜ ᱠᱟᱱᱟ᱾ ᱱᱤᱛᱚᱜ ᱟᱞᱮ ᱪᱷᱚᱠᱚᱱᱟᱜ ᱚᱰᱚᱠ ᱦᱩᱭᱱᱟ, ᱵᱚᱞ ᱮᱱᱮᱡ ᱥᱮᱱ ᱦᱩᱭᱩᱜ ᱠᱟᱱᱟ ᱱᱤᱛᱚᱜ ᱫᱚ᱾ ᱟᱨ ᱱᱩᱭ ᱨᱚᱧᱡᱤᱛ ᱢᱟᱨᱰᱤ ᱯᱩᱨᱟᱹ ᱟᱰᱤᱰᱟᱥ ᱜᱮ ᱱᱟᱦᱟᱜ ᱦᱚᱨᱚᱜ ᱟᱠᱟᱫ ᱵᱚᱱᱟ, ᱥᱩᱭᱮᱴᱟᱨ ᱦᱚᱸ ᱟᱨ ᱤᱭᱟᱹ ᱦᱚᱸ᱾ ᱵᱨᱟᱱᱰ ᱯᱤᱞᱟ ᱠᱟᱱᱟ ᱪᱮ? ᱮᱱᱠᱷᱟᱱ ᱵᱨᱟᱱᱰ ᱯᱤᱞᱟ ᱢᱟ ᱵᱨᱟᱱᱰᱟᱜ ᱜᱮᱠᱚ ᱦᱚᱨᱚᱜᱟ᱾ ᱟᱨ ᱜᱷᱚᱱᱥᱭᱟᱢ ᱫᱟ ᱟᱞᱮ ᱟᱹᱛᱩ ᱪᱷᱚᱠᱚ ᱨᱮ ᱚᱱᱮ ᱡᱚᱢᱟᱜ ᱠᱟᱹᱴᱤᱡ ᱡᱚᱢ ᱧᱚᱜ ᱠᱮᱜᱼᱟ, ᱟᱫᱚ ᱱᱤᱛᱚᱜ ᱱᱟᱦᱟᱜ ᱞᱮ ᱥᱤᱫᱷᱟᱹ ᱞᱮ ᱥᱮᱱᱚᱜᱼᱟ ᱡᱟᱦᱟᱸ ᱰᱟᱭᱨᱮᱠᱴ ᱫᱷᱚᱱᱤᱯᱟᱴ ᱩᱛᱟᱹᱨ᱾ ᱟᱫᱚ ᱫᱟ ᱪᱮᱫ ᱞᱮᱠᱟ? ᱞᱟᱹᱭ ᱢᱮ, ᱟᱹᱰᱤ ᱫᱤᱱ ᱯᱚᱨᱮ ᱧᱟᱯᱟᱢ᱾ ᱱᱟᱯᱟᱭ ᱜᱮ, ᱱᱚᱜᱼᱚᱭ ᱜᱳᱞᱜᱩᱞᱟᱹ ᱠᱚ ᱡᱚᱢ ᱵᱟᱲᱟᱭ ᱦᱩᱭᱩᱜ ᱠᱟᱱᱟ᱾ ᱴᱷᱤᱠ ᱜᱮᱭᱟ, ᱚᱰᱚᱠᱚᱜᱼᱟ ᱞᱮ ᱟᱨ ᱚᱱᱟ ᱱᱟᱦᱟᱜ ᱜᱟᱹᱰᱤ, ᱱᱚᱜᱼᱚᱭ ᱱᱚᱣᱟ ᱜᱟᱹᱰᱤ ᱛᱮ ᱱᱟᱦᱟᱜ ᱞᱮ ᱥᱮᱱᱚᱜ ᱠᱟᱱᱟ᱾ ᱟᱨ ᱰᱟᱭᱨᱮᱠᱴ ᱱᱤᱛᱚᱜ ᱫᱚ ᱱᱟᱦᱟᱜ ᱫᱷᱚᱱᱤᱯᱟᱴ ᱨᱮ ᱩᱛᱟᱹᱨ ᱧᱟᱯᱟᱢ ᱦᱩᱭᱩᱜᱼᱟ᱾ ᱢᱟ ᱛᱚᱵᱮ ᱱᱤᱛᱚᱜ ᱫᱚ᱾ ᱟᱨ ᱛᱮᱦᱮᱧ ᱫᱚ ᱱᱟᱦᱟᱜ ᱢᱤᱫ ᱫᱷᱟᱣ ᱫᱚ ᱱᱟᱦᱟᱜ ᱞᱮ ᱮᱱᱮᱡ ᱠᱮᱜᱼᱟ ᱯᱷᱟᱥᱴ ᱨᱟᱣᱩᱱᱰ ᱫᱚ, ᱱᱤᱛᱚᱜ ᱱᱟᱦᱟᱜ ᱥᱮᱠᱮᱱᱰ ᱨᱟᱣᱩᱱᱰ ᱞᱮ ᱮᱱᱮᱡᱼᱟ᱾ ᱟᱨ ᱵᱟᱫ ᱵᱟᱹᱠᱤ ᱠᱚᱲᱟ ᱠᱚᱫᱚ ᱦᱟᱱᱠᱩ ᱦᱟᱱᱛᱮ ᱨᱮᱠᱚ ᱣᱟᱨᱢ ᱟᱯ ᱵᱟᱲᱟᱭᱮᱜᱼᱟ᱾ ᱟᱨ ᱰᱮᱨᱟ ᱫᱚ ᱱᱟᱦᱟᱜ ᱚᱱᱮ ᱯᱟᱹᱪᱷᱞᱟᱹ ᱥᱮᱫ ᱨᱮ, ᱦᱚᱨ ᱫᱷᱟᱨᱮ ᱥᱮᱫ ᱨᱮᱜᱮ ᱞᱮ ᱰᱮᱨᱟ ᱟᱠᱟᱱᱟ᱾ ᱟᱨ ᱱᱚᱰᱮ ᱰᱮᱨᱟ ᱦᱚᱸ, ᱰᱮᱨᱟ ᱵᱟᱠᱷᱨᱟ ᱡᱟᱭᱜᱟ ᱦᱚᱸ ᱟᱹᱰᱤ ᱠᱩᱪᱤᱛ ᱜᱮᱭᱟ ᱪᱮ ᱱᱚᱣᱟ ᱫᱷᱚᱱᱤᱯᱟᱴ ᱜᱚᱰᱟ ᱨᱮ᱾ ᱮᱱᱠᱷᱟᱱ ᱦᱚᱨ ᱫᱷᱟᱨᱮ ᱥᱮᱫ ᱨᱮᱜᱮ ᱞᱮ ᱰᱮᱨᱟ ᱟᱠᱟᱱᱟ᱾ ᱟᱨ ᱵᱟᱫ ᱵᱟᱹᱠᱤ ᱠᱚᱲᱟ ᱠᱚ ᱯᱨᱮᱠᱴᱤᱥ ᱵᱟᱲᱟᱭᱮᱜᱼᱟ᱾ ᱟᱨ ᱛᱮᱦᱮᱧᱟᱜ ᱴᱤᱢ ᱨᱮᱱ ᱚᱠᱚᱭ ᱚᱠᱚᱭ ᱠᱚᱲᱟ ᱢᱮᱱᱟᱜ ᱠᱚᱣᱟ, ᱠᱟᱹᱴᱤᱡ ᱤᱧ ᱫᱮᱠᱷᱟᱣ ᱥᱟᱸᱜᱮ ᱧᱚᱜ ᱟᱯᱮ ᱟᱯᱮ ᱦᱚᱸ᱾ ᱛᱮᱦᱮᱧᱟᱜ ᱴᱤᱢ ᱨᱤᱱᱤᱡ ᱯᱨᱚᱛᱷᱚᱢ ᱨᱤᱧ ᱫᱮᱠᱷᱟᱣ ᱟᱯᱮ ᱠᱟᱱᱟ ᱜᱳᱨᱟᱪᱟᱸᱫᱽ ᱢᱟᱨᱰᱤ᱾ ᱜᱷᱚᱱᱥᱟᱢ ᱫᱟᱫᱟ᱾ ᱵᱟᱢ ᱧᱮᱞ ᱴᱷᱤᱠᱟᱹᱜ ᱠᱟᱱᱟ? ᱦᱮᱸ, ᱵᱟᱝ, ᱚᱱᱟ ᱪᱟᱸᱫᱚ ᱛᱟᱨᱟᱥ ᱛᱮ ᱵᱟᱢ ᱧᱮᱞ ᱴᱷᱤᱠᱟᱹᱜ ᱠᱟᱱᱟ᱾ ᱱᱩᱭ ᱫᱚ᱾ ᱟᱨ ᱥᱟᱭᱤᱰ ᱰᱤᱯᱷᱮᱱᱥ ᱠᱚᱲᱟ ᱟᱞᱮ ᱜᱚᱭᱚ ᱜᱚᱢᱠᱮ᱾ ᱟᱨ ᱴᱷᱤᱠ ᱜᱮᱭᱟ, ᱛᱮᱦᱮᱧᱟᱜ ᱢᱮᱪ ᱛᱟᱞᱮ ᱪᱮᱫ ᱪᱮᱠᱟᱜ ᱠᱟᱱᱟ ᱱᱟᱦᱟᱜ, ᱥᱮᱠᱮᱱᱰ ᱨᱟᱣᱩᱱᱰ ᱢᱮᱪ, ᱟᱨ ᱛᱮᱦᱮᱧᱟᱜ ᱜᱨᱩᱯ ᱪᱟᱢᱯᱤᱭᱟᱱᱚᱜ ᱠᱟᱱᱟ ᱪᱮ ᱵᱟᱝᱟ, ᱚᱱᱟ ᱫᱚ ᱱᱟᱦᱟᱜ ᱥᱚᱢᱚᱭ ᱜᱮ ᱞᱟᱹᱭᱟ᱾ ᱟᱨ ᱞᱟᱹᱭ ᱟᱯᱮᱭᱟ ᱱᱟᱦᱟᱜ ᱪᱮᱫ ᱞᱮᱠᱟᱜ ᱠᱟᱱᱟ ᱛᱮᱦᱮᱧᱟᱜ ᱢᱮᱪ ᱛᱟᱞᱮ᱾ ᱟᱨ ᱱᱤᱛᱚᱜ ᱫᱚ ᱱᱟᱦᱟᱜ ᱟᱞᱮ ᱟᱹᱛᱩ ᱥᱩᱨ ᱠᱟᱨᱜᱤᱞ ᱪᱷᱚᱠᱚ ᱥᱮᱴᱮᱨ ᱦᱩᱭ ᱟᱠᱟᱱᱟ ᱱᱤᱛᱚᱜ ᱫᱚ᱾ ᱟᱨ ᱱᱚᱰᱮ ᱱᱟᱦᱟᱜ ᱫᱟᱠᱟ ᱡᱚᱢ ᱠᱟᱛᱮᱫ ᱱᱟᱦᱟᱜ ᱞᱮ ᱡᱮ ᱡᱟᱦᱟᱨᱚᱜᱼᱟ᱾ ᱟᱨ ᱠᱚᱲᱟ ᱠᱚᱫᱚ ᱵᱷᱤᱛᱟᱹᱨ ᱠᱚ ᱵᱚᱞᱚ ᱟᱠᱟᱱᱟ᱾ ᱟᱨ ᱛᱮᱦᱮᱧᱟᱜ ᱢᱮᱪ ᱫᱚ ᱱᱟᱦᱟᱜ ᱟᱞᱮ ᱫᱚ ᱦᱮᱨᱟᱭᱮᱱᱟᱞᱮ᱾ ᱛᱮᱦᱮᱧ ᱫᱚ ᱯᱞᱮᱱᱴᱤᱠ ᱛᱮ ᱱᱟᱦᱟᱜ ᱞᱮ ᱦᱮᱨᱟᱭᱮᱱᱟ᱾ ᱟᱨ ᱯᱞᱮᱱᱴᱤᱠ ᱨᱮᱫᱚ ᱱᱟᱦᱟᱜ ᱯᱩᱨᱟᱹ ᱥᱮᱢ ᱥᱮᱢ ᱮᱱᱟ, ᱴᱚᱥ ᱛᱮᱞᱮ ᱦᱮᱨᱟᱭᱮᱱᱟ᱾ ᱟᱨ ᱜᱳᱞ ᱢᱟ ᱵᱟᱞᱮ ᱜᱳᱞ ᱫᱟᱲᱮᱭᱟᱫ ᱠᱚᱣᱟ᱾ ᱟᱨ ᱵᱟᱨ ᱠᱚᱨᱮ ᱜᱮᱞᱮ ᱛᱷᱟᱹᱭᱟᱹ ᱵᱟᱡᱟᱣ ᱠᱮᱫᱼᱟ, ᱮᱱᱛᱮ ᱜᱳᱞ ᱜᱮ ᱵᱟᱭ ᱜᱳᱞ ᱞᱮᱱᱟ᱾ ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱠᱚᱱᱴᱤᱱᱤᱭᱩ ᱱᱟᱦᱟᱜ ᱛᱤᱱ ᱛᱷᱚᱨ ᱪᱮ ᱪᱟᱨ ᱛᱷᱚᱨ ᱦᱩᱭᱩᱜ ᱠᱟᱱᱟ, ᱠᱚᱱᱴᱤᱱᱤᱭᱩ ᱦᱮᱨᱟᱣ ᱨᱮᱜᱮ ᱱᱟᱦᱟᱜ ᱢᱮᱱᱟᱜ ᱞᱮᱭᱟ᱾ ᱟᱨ ᱚᱱᱟ ᱦᱚᱸ ᱯᱞᱮᱱᱴᱤᱠ ᱛᱮᱜᱮ ᱱᱟᱦᱟᱜ ᱦᱮᱨᱟᱣ ᱦᱩᱭᱩᱜ ᱠᱟᱱᱟ᱾ ᱟᱹᱰᱤ ᱢᱩᱥᱠᱤᱞᱮᱢ ᱵᱩᱡᱷᱟᱹᱣᱟ, ᱟᱞᱮᱭᱟᱜ ᱡᱟᱛᱨᱟ ᱜᱮ ᱠᱷᱟᱨᱟᱯ ᱟᱠᱟᱱᱟ ᱱᱚᱣᱟ ᱵᱟᱨᱥᱤᱧ᱾ ᱦᱮᱨᱟᱣ ᱟᱨ ᱦᱮᱨᱟᱣ ᱨᱮᱜᱮ ᱢᱮᱱᱟᱜ ᱞᱮᱭᱟ᱾ ᱠᱚᱱᱴᱤᱱᱤᱭᱩ ᱯᱮ ᱴᱷᱮᱱ ᱱᱟᱦᱟᱜ ᱦᱩᱭ ᱜᱚᱫ ᱮᱱᱟ, ᱦᱮᱨᱟᱣ ᱦᱩᱭᱱᱟ ᱯᱞᱮᱱᱴᱤᱠ ᱛᱮ᱾ ᱫᱩᱲᱩᱵ ᱵᱟᱲᱟ ᱠᱟᱱᱟ ᱠᱚ, ᱱᱤᱛᱚᱜ ᱱᱟᱦᱟᱜ ᱞᱮ ᱡᱚᱢ ᱵᱟᱲᱟ ᱠᱟᱛᱮᱫ ᱞᱮ ᱡᱮ ᱡᱟᱦᱟᱨᱚᱜᱼᱟ᱾ ᱢᱟ ᱫᱟᱫᱟ, ᱪᱮᱫ ᱠᱚ ᱮᱢᱟ ᱯᱮ ᱠᱟᱱᱟ ᱪᱮ ᱵᱟᱝ? ᱦᱮᱸ? ᱪᱤᱠᱟ ᱵᱟᱠᱚ ᱮᱢᱚᱜ ᱠᱟᱱᱟ? ᱟᱨ ᱱᱚᱜᱼᱚᱭ ᱱᱟᱦᱟᱜ ᱚᱡᱤᱛ ᱰᱷᱟᱵᱟ᱾ କି ବା, ମଟନ ଅଛି ନା ନାଇଁ? ସବୁ ଅଛି, କିଏ କହିଲେ ନା। ତୁମେ ଦେଶୀ ଚିକେନ ଖାଅ। ଦେଶୀ ଚିକେନ ନାଇଁ ଖାଇବା, ଆମେ ମଟନ ଖାଇବା। ମଟନ ନାଇଁ, ଦୁଇଟା ହାଫ୍ ହବ। ᱜᱚᱢᱮᱭᱟ ᱫᱚ ᱛᱮᱦᱮᱧ ᱥᱩᱴᱤᱝ ᱞᱟᱜᱼᱟ, 2 ᱨᱮᱜᱮ ᱵᱟᱡᱟᱣᱮᱱᱟ, ᱵᱟᱭ ᱜᱳᱞ ᱫᱟᱲᱮᱭᱟᱫᱼᱟ᱾ ᱟᱹᱰᱤ ᱢᱩᱥᱠᱤᱞᱮᱢ ᱵᱩᱡᱷᱟᱹᱣᱟ᱾ ᱟᱨ ᱴᱚᱥ ᱦᱳᱭ, ᱟᱨ ᱤᱧ ᱢᱟᱧ ᱥᱩᱴᱤᱝ ᱞᱮᱫ ᱜᱮ, ᱤᱧᱟᱹᱜ ᱢᱟ ᱠᱷᱩᱱᱴᱤ ᱨᱮᱜᱮ ᱵᱟᱡᱟᱣᱮᱱᱟ, ᱤᱧᱟᱹᱜ ᱦᱚᱸ ᱵᱟᱭ ᱜᱳᱞ ᱞᱮᱱᱟ᱾ ᱨᱚᱧᱡᱤᱛ ᱵᱚᱠᱚᱧ, ᱪᱮᱫ ᱮᱢ ᱡᱚᱢᱟ ᱞᱟᱹᱭ ᱢᱮ? ᱟᱯᱮ ᱟᱹᱜᱩ ᱜᱮ ᱵᱟᱠᱚ ᱟᱹᱜᱩᱭᱮᱫ ᱫᱚ᱾ ᱠᱟᱹᱥᱤ ᱡᱤᱞᱮᱢ ᱡᱚᱢᱟ ᱪᱮ ᱢᱚᱴᱚᱱᱮᱢ ᱡᱚᱢᱟ? ᱠᱟᱹᱥᱤ ᱡᱤᱞ ᱥᱮ ᱢᱚᱴᱚᱱ ᱡᱚᱢᱟ? ᱦᱳᱭ᱾ ᱤᱧ ᱫᱚ ᱰᱟᱭᱨᱮᱠᱴ ᱤᱧ ᱡᱚᱢᱟ᱾ ᱪᱮᱫ? ᱪᱮᱫ? ᱪᱤᱠᱮᱱ? ᱦᱳᱭ᱾ ᱟᱹᱰᱤ ᱠᱚᱢ ᱵᱨᱟᱱᱰ ᱥᱮᱫ ᱮᱢ ᱥᱮᱱᱚᱜ ᱠᱟᱱ ᱫᱚ᱾ ᱦᱮᱸ? ᱩᱱᱟᱹᱜ ᱵᱨᱟᱱᱰ ᱦᱚᱲ ᱠᱟᱱᱟᱢ, ᱟᱰᱤᱰᱟᱥ ᱮᱢ ᱦᱚᱨᱚᱜ ᱟᱠᱟᱫᱼᱟ, ᱥᱩᱭᱮᱴᱟᱨ ᱦᱚᱸ, ᱥᱩᱴ ᱦᱚᱸ᱾ ᱦᱮᱸ? ᱦᱟᱨᱟᱣ ᱜᱮ ᱱᱚᱣᱟ ᱫᱚ ᱦᱩᱭᱩᱜ ᱠᱟᱱᱟ ᱪᱤᱠᱟᱹ? ᱟᱨ ᱪᱮᱫ ᱞᱮᱠᱟᱛᱮ, ᱢᱟᱱᱮ, ᱵᱷᱟᱜᱮ ᱜᱮ ᱠᱷᱟᱨᱟᱯᱟ ᱪᱮ ᱪᱮᱫ ᱞᱮᱠᱟ? ᱟᱹᱰᱤ ᱢᱩᱥᱠᱤᱞ ᱠᱟᱛᱷᱟ᱾ ᱠᱚᱱᱴᱤᱱᱤᱭᱩ ᱦᱮᱨᱟᱣ ᱦᱩᱭ᱾ ᱠᱷᱟᱨᱟᱯ ᱠᱚ ᱵᱩᱡᱷᱟᱹᱣᱟ ᱦᱚᱲ ᱦᱚᱸ᱾ ᱯᱮ ᱡᱟᱭᱜᱟ ᱱᱟᱦᱟᱜ ᱠᱚᱱᱴᱤᱱᱤᱭᱩ, ᱦᱮᱸ? ᱛᱮᱦᱮᱧᱟᱜ ᱟᱭᱴᱮᱢ ᱫᱚ ᱥᱮᱴᱮᱨ ᱜᱚᱫ ᱮᱱᱟ ᱱᱟᱦᱟᱜ᱾ ᱤᱧᱟᱹᱜ ᱟᱭᱴᱮᱢ ᱫᱚ ᱦᱩᱭᱩᱜ ᱠᱟᱱᱟ ᱯᱟᱯᱚᱲ, ᱥᱟᱫᱟ ᱢᱤᱞ, ᱫᱟᱠᱟ ᱱᱟᱦᱟᱜ, ᱥᱟᱫᱟ ᱫᱟᱠᱟ ᱟᱨ ᱢᱚᱴᱚᱱ᱾ ᱟᱨ ᱵᱟᱫ ᱵᱟᱹᱠᱤ ᱱᱩᱠᱩ ᱨᱚᱧᱡᱤᱛ ᱛᱟᱠᱚ ᱫᱚ ᱵᱚᱭᱞᱚᱨ ᱡᱤᱞ ᱠᱚ ᱡᱚᱢᱮᱫᱼᱟ ᱱᱟᱦᱟᱜ᱾ ᱟᱨ ᱤᱧ ᱢᱟ ᱵᱚᱭᱞᱚᱨ ᱡᱤᱞ ᱢᱟ ᱵᱟᱹᱧ ᱡᱚᱢᱟ ᱪᱮ, ᱚᱱᱟ ᱦᱤᱥᱟᱹᱵ ᱛᱮ ᱱᱟᱦᱟᱜ᱾ ᱦᱮᱸ? ᱟᱹᱲᱤᱥ ᱛᱮᱢ ᱡᱚᱢᱮᱜᱼᱟ ᱪᱮ ᱨᱮᱸᱜᱮᱡ ᱛᱮᱢ ᱡᱚᱢᱮᱜᱼᱟ? ᱟᱹᱲᱤᱥ ᱦᱚᱸ ᱟᱨ ᱨᱮᱸᱜᱮᱡ ᱦᱚᱸ᱾ ᱦᱳᱭᱛᱳ ᱟᱹᱲᱤᱥ ᱢᱟ ᱵᱩᱡᱷᱟᱹᱣ ᱜᱮᱭᱟ, ᱟᱨᱮᱢ ᱪᱮᱠᱟ? ᱦᱮᱨᱟᱣ ᱫᱟᱲᱮ ᱫᱚ ᱢᱮᱱᱟᱜ ᱜᱮᱭᱟ, ᱚᱱᱟ ᱢᱮᱱᱛᱮᱢ ᱫᱩᱠᱩᱜ ᱠᱷᱟᱱ ᱫᱚ ᱵᱟᱭ ᱜᱟᱱᱚᱜᱼᱟ᱾ ᱫᱤᱱ ᱛᱟᱵᱚᱱ ᱦᱟᱸᱜ ᱥᱮᱴᱮᱨᱚᱜ ᱫᱚ, ᱟᱵᱚ ᱦᱚᱸ ᱱᱟᱦᱟᱜ ᱵᱚ ᱫᱟᱲᱮᱭᱟᱜ ᱜᱮᱫᱚ ᱚᱱᱠᱟ᱾ ᱦᱳᱭᱛᱳ᱾ ᱵᱚᱞ ᱮᱱᱮᱡ ᱡᱤᱱᱤᱥ ᱜᱮ ᱚᱱᱠᱟᱱᱟ, ᱫᱟᱲᱮ ᱦᱮᱨᱟᱜ ᱢᱟ ᱢᱮᱱᱟᱜ ᱜᱮᱭᱟ᱾ ᱟᱨ ᱡᱚᱢ ᱵᱟᱲᱟ ᱦᱩᱭ ᱜᱚᱫ ᱠᱮᱜᱼᱟ ᱱᱟᱦᱟᱜ ᱞᱮ᱾ ᱟᱨ ᱡᱚᱢ ᱵᱟᱲᱟ ᱠᱟᱛᱮᱫ ᱱᱤᱛᱚᱜ ᱫᱚ ᱱᱟᱦᱟᱜ ᱞᱮ ᱡᱮ ᱡᱟᱦᱟᱨᱚᱜᱼᱟ᱾ ᱟᱨ ᱜᱷᱚᱱᱥᱭᱟᱢ ᱫᱟ ᱟᱨ ᱜᱚᱨᱟ ᱫᱟ ᱱᱟᱦᱟᱜ ᱢᱮᱱᱟᱜ ᱠᱤᱱᱟ᱾ ᱟᱫᱚ ᱜᱷᱚᱱᱥᱭᱟᱢ ᱫᱟ ᱥᱟᱞᱟᱜ ᱦᱚᱸ ᱟᱹᱰᱤ ᱫᱤᱱ ᱯᱚᱨᱮ ᱱᱟᱦᱟᱜ ᱧᱟᱯᱟᱢ ᱦᱩᱭᱩᱜ ᱠᱟᱱᱟ ᱪᱮ, ᱟᱫᱚ ᱛᱮᱦᱮᱧ ᱫᱚ ᱠᱤᱪᱷᱩ ᱢᱮᱱ ᱧᱚᱜᱟᱭ᱾ ᱟᱨ ᱜᱷᱚᱱᱥᱭᱟᱢ ᱫᱟ, ᱞᱟᱹᱭ ᱧᱚᱜ ᱢᱮ᱾ ᱦᱮᱡ ᱞᱮᱱᱟᱞᱮ ᱵᱚᱞ ᱮᱱᱮᱡ, ᱟᱹᱰᱤ ᱫᱩᱠ ᱠᱟᱛᱷᱟ, ᱦᱟᱨᱟᱭᱮᱱᱟᱞᱮ ᱥᱮᱠᱮᱱᱰ ᱨᱟᱣᱩᱱᱰ ᱨᱮ᱾ ᱪᱮᱫ ᱛᱮᱵᱚ ᱦᱟᱨᱟᱭᱮᱱᱟ? ᱴᱚᱥ ᱛᱮ ᱪᱮ? ᱴᱚᱥ ᱛᱮ᱾ ᱦᱟᱨ ᱡᱤᱛ ᱫᱚ ᱢᱮᱱᱟᱜ ᱜᱮᱭᱟ, ᱚᱱᱟ ᱫᱚ ᱵᱟᱵᱚ ᱪᱤᱱᱛᱟᱹᱭᱟ, ᱡᱟᱦᱟᱱᱟᱜ ᱛᱟᱱᱟᱜ ᱞᱮᱠᱟ᱾ ᱜᱚᱨᱟ ᱯᱮᱱᱟᱞᱴᱤ ᱵᱟᱦᱨᱮ ᱛᱮ᱾ ᱚ, ᱢᱟᱱᱮ ᱫᱚᱥ ᱫᱚ ᱱᱟᱦᱟᱜ ᱤᱧᱟᱹᱜ ᱜᱮ᱾ ᱦᱳᱭ᱾ ᱟᱨ ᱴᱚᱥ ᱨᱮ ᱵᱚᱛᱚᱨ ᱮᱱᱟ, ᱚᱱᱟ ᱫᱚ ᱱᱟᱦᱟᱜ ᱵᱟᱢ ᱞᱟᱹᱭᱮᱜᱼᱟ᱾ ᱦᱳᱭ, ᱵᱚᱛᱚᱨ ᱮᱱ ᱜᱮᱭᱟ᱾ ᱵᱚᱛᱚᱨ ᱮᱱᱟ, ᱢᱟᱱᱮ ᱞᱩᱠᱩ ᱞᱩᱠᱩ ᱮᱱᱟ ᱢᱚᱱᱮ ᱨᱮ, ᱢᱟᱱᱮ ᱡᱟᱦᱟᱱᱟᱜ ᱛᱟᱱᱟᱜ ᱞᱮᱠᱟ ᱟᱢᱮᱢ ᱩᱭᱦᱟᱹᱨ ᱠᱮᱜᱼᱟ ᱪᱮ ᱵᱟᱝ, ᱤᱧ ᱫᱚᱠᱚ ᱯᱟᱹᱰᱩᱧ ᱜᱮᱭᱟ ᱱᱟᱦᱟᱜ ᱱᱤᱛᱚᱜ ᱫᱚ, ᱚᱱᱟ ᱛᱮᱜᱮ ᱥᱮᱢ ᱦᱮᱡ ᱨᱩᱣᱟᱹᱲ ᱮᱱᱛᱮ ᱯᱟᱹᱰᱩ ᱦᱚᱪᱚᱭᱮᱱᱟ ᱵᱚ᱾ ᱟᱫᱚ ᱩᱭᱦᱟᱹᱨᱮᱜᱼᱟ ᱞᱮ ᱡᱮ ᱢᱤᱫᱴᱟᱝ ᱮᱞᱵᱟᱢ ᱞᱮ ᱥᱩᱴᱤᱝᱟ, ᱜᱚᱨᱟ ᱦᱤᱨᱳ ᱞᱮ ᱫᱚᱦᱚᱭᱮᱭᱟ᱾ ᱤᱧ ᱫᱚ ᱦᱤᱨᱳ ᱞᱮᱠᱟᱱᱤᱡ ᱞᱟᱹᱭᱤᱠ ᱤᱧ ᱵᱟᱝ ᱠᱟᱱ ᱫᱚ, ᱵᱷᱤᱞᱤᱭᱟᱱ ᱨᱮᱦᱚᱸ ᱱᱟᱜ, ᱡᱟᱦᱟᱸ ᱞᱮᱠᱟ ᱨᱮᱦᱚᱸ᱾ ᱥᱮ ᱪᱮᱫ? ᱦᱳᱭ, ᱦᱳᱭ᱾ ᱜᱚᱨᱟ ᱫᱟ ᱜᱮ ᱱᱟᱦᱟᱜ ᱦᱤᱨᱳ ᱞᱮ ᱢᱮᱱᱮᱜᱼᱟ᱾ ᱟᱫᱚ ᱤᱧ ᱫᱚ ᱵᱟᱝ ᱠᱟᱹᱱᱟᱹᱧ ᱱᱟᱦᱟᱜ᱾ ᱟᱫᱚ ᱚᱠᱚᱭ ᱦᱤᱨᱳ? ᱦᱩᱭ ᱥᱟᱹᱫᱷᱩ ᱜᱮ, ᱥᱟᱹᱫᱷᱩ ᱜᱮ᱾ ᱤᱧ ᱦᱤᱨᱳ? ᱟᱢ ᱜᱮ ᱱᱟᱦᱟᱜ, ᱦᱳᱭ᱾ ᱟᱫᱚ ᱤᱧ ᱢᱟ ᱩᱱᱟᱹᱜ ᱦᱤᱨᱳ ᱦᱚᱸ ᱵᱟᱹᱧ ᱧᱮᱞᱚᱜ ᱠᱟᱱᱟ ᱪᱮ᱾ ᱤᱱᱟᱹ ᱠᱷᱟᱱ ᱫᱚ ᱜᱷᱟᱱᱥᱭᱟᱢ᱾ ᱜᱷᱟᱱᱥᱭᱟᱢ ᱵᱚ ᱦᱤᱨᱳᱭᱟ᱾ ᱟᱢ ᱫᱚ ᱵᱟᱱᱟ ᱦᱚᱲ ᱦᱤᱨᱳ ᱵᱤᱱ᱾ ᱤᱱᱟᱹ ᱠᱷᱟᱱ ᱫᱚ ᱜᱷᱟᱱᱥᱭᱟᱢ᱾ ᱟᱪᱪᱷᱟ, ᱪᱚᱞᱚ, ᱡᱟᱦᱟᱸᱭ ᱜᱮ ᱱᱟᱦᱟᱜ ᱵᱚ ᱦᱤᱨᱳᱜᱼᱟ᱾ ᱟᱨ ᱦᱤᱨᱳᱭᱤᱱ ᱫᱚ ᱛᱚᱵᱮ ᱚᱠᱟ ᱨᱮᱵᱚ ᱧᱟᱢᱟ? ᱚ, ᱚᱱᱟ ᱫᱚ ᱱᱟᱦᱟᱜ ᱧᱮᱞ ᱦᱩᱭᱩᱜᱼᱟ ᱱᱟᱦᱟᱜ᱾ ᱟᱨ ᱯᱩᱨᱟᱹ ᱰᱤᱢᱟᱱᱰ ᱵᱟᱞᱟ ᱦᱤᱨᱳᱭᱤᱱ ᱜᱮᱵᱚ ᱟᱹᱜᱩᱭᱟ᱾ ᱟᱪᱪᱷᱟ, ᱠᱚᱨᱟᱣ ᱟᱵᱚ ᱢᱟᱱᱮ ᱵᱮᱥ ᱴᱷᱤᱠ᱾ ᱦᱳᱭ᱾ ᱦᱳᱭ, ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱢᱟ ᱚᱱᱮ ᱚᱱᱠᱟ ᱱᱟᱦᱟᱜ ᱦᱮᱨᱟᱭᱮᱱᱟᱞᱮ᱾ ᱦᱮᱨᱟᱭᱮᱱᱟᱞᱮ᱾ ᱟᱨ ᱜᱟᱯᱟ ᱠᱚᱜᱮ ᱚᱠᱟᱨᱮ ᱥᱮᱱ ᱦᱩᱭᱩᱜ ᱠᱟᱱᱟ? ᱜᱟᱯᱟ ᱫᱚ ᱵᱩᱲᱤᱜᱚᱲᱟ᱾ ᱵᱩᱲᱤᱜᱚᱲᱟ᱾ ᱵᱩᱲᱤᱜᱚᱲᱟ, ᱚᱸᱰᱮ ᱱᱟᱦᱟᱜ ᱥᱮᱢᱤ ᱡᱮᱛᱮ ᱦᱚᱲ ᱜᱮᱵᱚ ᱪᱟᱞᱟᱜ ᱠᱟᱱᱟ ᱱᱟᱦᱟᱜ᱾ ᱟᱫᱚ ᱤᱧ ᱢᱟ ᱱᱟᱦᱟᱜ ᱤᱧ ᱵᱟᱝ ᱧᱚᱜᱚᱜ ᱠᱟᱱᱟ᱾ ᱟᱯᱮ ᱜᱮ ᱱᱟᱦᱟᱜ ᱫᱟᱬᱟ ᱵᱟᱲᱟ ᱟᱹᱜᱩᱭ ᱯᱮ᱾ ᱟᱪᱪᱷᱟ, ᱴᱷᱤᱠ ᱜᱮᱭᱟ᱾ ᱤᱧᱟᱹᱜ ᱢᱟ ᱠᱟᱹᱢᱤ ᱠᱚ ᱢᱮᱱᱟᱜ ᱧᱚᱜᱼᱟ ᱜᱟᱯᱟ᱾ ᱟᱨ ᱫᱟᱲᱮ ᱠᱟᱛᱮᱫ ᱜᱮ ᱧᱟᱯᱟᱢᱟ ᱟᱨᱦᱚᱸ᱾ ᱦᱳᱭ, ᱢᱮᱭᱟᱝ ᱜᱮ ᱱᱟᱦᱟᱜ ᱵᱚᱱ ᱧᱟᱯᱟᱢᱟ, ᱢᱮᱭᱟᱝ ᱱᱟᱦᱟᱜ ᱟᱨᱦᱚᱸ ᱢᱮᱱᱟᱜᱼᱟ᱾ ᱟᱫᱚ ᱜᱟᱯᱟ ᱫᱚ ᱱᱟᱦᱟᱜ ᱱᱩᱠᱩ ᱜᱮ ᱱᱟᱦᱟᱜ ᱠᱚ ᱥᱮᱱᱚᱜ ᱠᱟᱱᱟ ᱵᱩᱲᱤᱜᱚᱲᱟ, ᱟᱨ ᱫᱟᱲᱮ ᱠᱟᱛᱮᱫ ᱜᱮ ᱱᱟᱦᱟᱜ ᱦᱤᱡᱩᱜ ᱯᱮ᱾ ᱟᱨ ᱤᱧ ᱯᱟᱦᱴᱟ ᱥᱮᱫ ᱠᱷᱚᱱᱟᱜ ᱵᱮᱥᱴ ᱚᱯᱷ ᱞᱟᱠ᱾ ᱦᱳᱭ, ᱟᱢᱟᱜ ᱦᱚᱸ ᱛᱷᱩᱢ ᱫᱟᱲᱮ ᱛᱟᱦᱮᱸ ᱠᱚᱜ ᱢᱟ᱾ ᱦᱳᱭ, ᱤᱧ ᱦᱚᱸ ᱱᱟᱦᱟᱜ ᱵᱚᱸᱜᱟ ᱵᱩᱨᱩ ᱠᱚᱧ ᱱᱮᱦᱚᱨ ᱧᱚᱜᱮᱫ ᱠᱚᱣᱟ, ᱡᱮᱢᱚᱱ ᱚᱸᱰᱮ ᱫᱚ ᱪᱟᱢᱯᱤᱭᱟᱱ ᱠᱟᱛᱮᱫ ᱜᱮ ᱦᱤᱡᱩᱜ ᱯᱮ᱾ ᱟᱨ ᱤᱧ ᱢᱟ ᱱᱟᱦᱟᱜ ᱵᱟᱹᱧ ᱥᱮᱱ ᱫᱟᱲᱮᱭᱟᱜ ᱠᱟᱱᱟ᱾ ᱟᱨ ᱴᱷᱤᱠ ᱜᱮᱭᱟ, ᱛᱮᱦᱮᱧᱟᱜ ᱟᱠᱷᱲᱟ ᱫᱚ ᱱᱚᱰᱮ ᱜᱮᱵᱚ ᱢᱩᱪᱟᱹᱫᱟ᱾ ᱴᱷᱤᱠ ᱜᱮᱭᱟ ᱵᱚᱠᱚᱧ᱾ ᱦᱳᱭ, ᱡᱚᱛᱚ ᱠᱚᱜᱮ ᱡᱚᱦᱟᱨ᱾ ᱦᱳᱭ᱾ ᱦᱳᱭ᱾